ᱥᱟᱱᱟᱢ ᱠᱚᱜᱮ ᱡᱚᱦᱟᱨ᱾ ᱛᱮᱦᱮᱧ ᱟᱨᱦᱚᱸ ᱦᱤᱛᱟᱹᱞ ᱠᱷᱚᱱ ᱵᱚᱱ ᱧᱮᱞᱟ ᱦᱤᱛᱟᱹᱞ ᱨᱮᱱᱟᱜ ᱵᱟᱨ ᱡᱚᱠᱷᱮᱡ, ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱡᱩᱨᱤ ᱡᱚᱛᱟᱜ ᱠᱚ ᱞᱮᱠᱢᱟᱱᱮᱱ ᱡᱚᱠᱷᱮᱡ, ᱟᱨ ᱫᱚᱥᱟᱨ ᱡᱚᱠᱷᱮᱡ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱦᱟᱺᱰᱤ ᱠᱚ ᱧᱩ ᱠᱮᱫ ᱡᱚᱠᱷᱮᱡ᱾ ᱛᱮᱦᱮᱧ ᱫᱚ ᱱᱚᱣᱟ ᱵᱟᱨᱭᱟ ᱡᱚᱠᱷᱮᱡ ᱵᱚᱱ ᱧᱮᱞᱟ᱾ ᱟᱵᱚ ᱥᱟᱱᱟᱢ ᱦᱚᱲ ᱜᱮᱵᱚᱱ ᱵᱟᱰᱟᱭᱟ ᱦᱤᱛᱟᱹᱞ ᱯᱩᱛᱷᱤ ᱫᱚ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱫᱚ ᱟᱹᱰᱤᱜᱟᱱ ᱟᱥᱲᱟ ᱵᱤᱨᱫᱟᱹᱜᱟᱲ ᱠᱚᱨᱮ ᱥᱤᱞᱟᱵᱚᱥ ᱥᱟᱛᱟᱢ ᱞᱮᱠᱟᱛᱮ ᱢᱮᱱᱟᱜᱼᱟ, ᱡᱟᱦᱟᱸ ᱡᱟᱦᱟᱸ ᱠᱚᱨᱮ ᱥᱟᱱᱛᱟᱲᱤ ᱛᱮ ᱯᱟᱲᱦᱟᱣ ᱦᱩᱭᱩᱜ ᱠᱟᱱᱟ᱾ ᱟᱨ ᱱᱚᱰᱮ ᱡᱟᱦᱟᱸᱧ ᱞᱟᱹᱭᱮᱜᱼᱟ, ᱱᱚᱣᱟ ᱫᱚ ᱢᱤᱫ ᱥᱤᱞᱟᱵᱚᱥ ᱥᱟᱛᱟᱢ ᱞᱮᱠᱟ ᱛᱮᱜᱮᱧ ᱞᱟᱹᱭ ᱟᱸᱡᱚᱢ ᱟᱵᱚ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱ ᱯᱮ᱾ ᱫᱮᱞᱟ ᱮᱱᱠᱷᱟᱱ ᱛᱮᱦᱮᱧᱟᱜ ᱡᱚᱠᱷᱮᱡ ᱵᱚᱱ ᱧᱮᱞ ᱞᱮᱜᱮ᱾ ᱯᱩᱭᱞᱩ ᱡᱚᱠᱷᱮᱡ, ᱯᱤᱞᱪᱩ ᱦᱚᱯᱚᱱ ᱠᱚ ᱡᱩᱨᱤ ᱡᱚᱛᱟᱜ ᱠᱚ ᱞᱮᱠᱢᱟᱱᱮᱱ ᱡᱚᱠᱷᱮᱡ᱾ ᱡᱤᱣᱤ ᱨᱮᱢᱟ ᱟᱢ ᱢᱟ ᱟᱨᱦᱚᱸ ᱫᱷᱚᱨᱚᱢ ᱪᱮᱛᱟᱱ ᱨᱮ ᱡᱩᱨᱤ ᱡᱤᱣᱤ ᱠᱷᱮᱢᱟᱣ ᱨᱮᱭᱟᱜ ᱪᱷᱟᱸᱫᱟᱢ ᱜᱟᱜ ᱟᱠᱟᱫ᱾ ᱯᱤᱞᱪᱩ ᱦᱚᱯᱚᱱ ᱠᱚ ᱚᱱᱟᱛᱮ ᱡᱚᱛᱟ ᱠᱚ ᱞᱟᱜᱟᱫ ᱟᱠᱚ ᱟᱠᱚ ᱠᱚ ᱠᱚᱯᱚᱭᱚᱜ ᱠᱟᱹᱭ ᱜᱮᱠᱚ ᱟᱴᱠᱟᱨ᱾ ᱦᱚᱯᱚᱱ ᱠᱚ ᱚᱱᱠᱟ ᱧᱮᱞ ᱠᱟᱛᱮ ᱯᱤᱞᱪᱩ ᱛᱤᱠᱤᱱ ᱫᱚ ᱩᱱᱠᱩ ᱡᱚᱛᱟ ᱠᱟᱠᱚ ᱞᱟᱹᱜᱤᱫ ᱯᱷᱩᱲᱩᱜ ᱦᱮᱡᱟᱫ ᱠᱤᱱ᱾ ᱵᱚᱭᱦᱟ ᱵᱚᱭᱦᱟ ᱡᱚᱛᱟᱜ ᱨᱮᱢᱟ ᱠᱟᱹᱭ ᱜᱮ ᱟᱨᱡᱟᱵ, ᱯᱟᱨᱟᱝᱜᱚᱛᱚᱜ ᱦᱚᱸ ᱵᱟᱝ ᱧᱟᱢᱚᱜ, ᱟᱢ ᱦᱚᱸ ᱵᱟᱢ ᱥᱟᱦᱟᱣ᱾ ᱫᱷᱟᱹᱨᱛᱤ ᱪᱮᱛᱟᱱ ᱨᱮᱦᱚᱸ ᱟᱨᱢᱟ ᱢᱟᱹᱱᱢᱤ ᱦᱚᱯᱚᱱ ᱢᱟ ᱩᱱᱠᱩ ᱟᱠᱚ ᱵᱚᱭᱦᱟ ᱵᱷᱮᱜᱮᱫ ᱵᱟᱝ ᱠᱚ ᱛᱟᱦᱮᱸ ᱠᱟᱱ᱾ ᱱᱚᱣᱟ ᱥᱟᱦᱴᱟ ᱨᱮ ᱟᱸᱴ ᱟᱹᱲᱟᱹ ᱞᱮᱠᱟᱛᱮ ᱵᱚᱱ ᱧᱮᱞᱟ ᱡᱩᱦᱩ, ᱡᱩᱣᱟᱹᱱ, ᱪᱷᱟᱸᱫᱟ, ᱛᱚᱯᱚᱞ, ᱡᱚᱛᱟ, ᱡᱚᱴᱟᱣ ᱵᱟᱯᱞᱟ, ᱵᱷᱮᱜᱮᱫ, ᱪᱷᱟᱰᱟ, ᱯᱟᱨᱟᱝᱜᱚᱛ, ᱢᱩᱠᱩᱛ᱾ ᱯᱤᱞᱪᱩ ᱛᱤᱠᱤᱱ ᱦᱚᱯᱚᱱ ᱡᱚᱛᱟ ᱫᱤᱥᱟᱹ ᱠᱤᱱ ᱟᱫ ᱠᱮᱫ, ᱚᱱᱟ ᱠᱷᱟᱹᱛᱤᱨ ᱟᱨᱦᱚᱸ ᱟᱢ ᱠᱤᱱ ᱨᱟᱜ ᱱᱮᱦᱚᱨᱟᱫ ᱢᱮ᱾ ᱟᱢ ᱦᱚᱸᱢ ᱚᱯᱮᱞ ᱦᱮᱡ ᱮᱱ ᱟᱫᱚ ᱯᱤᱞᱪᱩ ᱛᱤᱠᱤᱱ ᱴᱷᱮᱱ ᱦᱚᱯᱚᱱ ᱡᱚᱛᱟ ᱠᱟᱠᱚ ᱨᱮᱭᱟᱜ ᱠᱟᱛᱷᱟᱢ ᱞᱟᱹᱭᱟᱫ ᱠᱤᱱ᱾ ᱵᱚᱭᱦᱟ ᱵᱚᱭᱦᱟ ᱡᱚᱛᱟᱜ ᱨᱮᱫᱚ ᱠᱟᱹᱭ ᱫᱚ ᱢᱮᱱᱟᱜ ᱜᱮ, ᱢᱮᱱᱢᱟ ᱱᱤᱠᱩ ᱵᱚᱭᱦᱟ ᱨᱮᱫᱚ ᱠᱟᱹᱭ ᱫᱚ ᱵᱟᱭ ᱡᱟᱜᱚᱜ᱾ ᱱᱩᱠᱩ ᱫᱚᱠᱚ ᱡᱟᱱᱟᱢ ᱟᱠᱟᱱ ᱡᱚᱯᱚᱛᱟᱜ ᱠᱚᱜᱮ, ᱮᱭᱟᱭ ᱠᱚᱲᱟ ᱮᱭᱟᱭ ᱠᱩᱲᱤ ᱡᱩᱨᱤ ᱡᱩᱨᱤ ᱜᱮ᱾ ᱡᱤᱣᱤ ᱡᱟᱱᱟᱢ ᱫᱚ ᱱᱚᱝᱠᱟ ᱜᱮ ᱦᱟᱹᱴᱤᱧ ᱦᱮᱡ ᱟᱠᱟᱱ, ᱛᱟᱨᱟ ᱫᱚ ᱠᱚᱲᱟ ᱟᱠᱟᱱ, ᱛᱟᱨᱟ ᱫᱚ ᱠᱩᱲᱤ᱾ ᱟᱲᱟᱢ ᱟᱲᱟᱢ ᱦᱚᱸ ᱢᱤᱫ ᱜᱮ ᱠᱷᱟᱱ, ᱟᱹᱨᱤᱥ ᱢᱤᱫ ᱜᱮ ᱠᱷᱟᱱ, ᱢᱤᱫ ᱡᱤᱣᱤ ᱨᱤᱱ ᱠᱟᱱ ᱜᱮᱠᱤᱱ ᱩᱱᱠᱤᱱ ᱦᱚᱯᱚᱱ ᱠᱚ᱾ ᱟᱹᱵᱤᱱᱟᱜ ᱦᱚᱨ ᱞᱮᱠᱟ ᱛᱮᱜᱮ ᱟᱠᱚ ᱟᱠᱚ ᱛᱮ ᱡᱚᱛᱟ ᱪᱚ ᱠᱟᱠᱚ ᱵᱤᱱ, ᱟᱫᱚ ᱯᱟᱹᱨᱤᱥ ᱟᱠᱚ ᱵᱤᱱ᱾ ᱱᱩᱠᱩ ᱛᱟᱭᱚᱢ ᱛᱮᱫᱚ ᱢᱮᱱᱮᱠ ᱚᱱᱠᱟ ᱫᱚ ᱵᱟᱝᱜᱮ, ᱜᱟᱬᱟ ᱠᱚ ᱡᱚᱛᱟᱜ ᱢᱟ ᱟᱫᱚ ᱟᱹᱱᱟᱹᱱ ᱯᱟᱹᱨᱤᱥ ᱨᱤᱱ᱾ ᱯᱟᱹᱨᱤᱥ ᱯᱟᱹᱨᱤᱥ ᱠᱚ ᱡᱚᱛᱟᱜ ᱠᱷᱟᱱ ᱨᱤᱛ ᱠᱚ ᱮᱴᱟᱜᱟ, ᱠᱟᱹᱭ ᱠᱚ ᱟᱨᱡᱟᱣᱟ ᱩᱱᱠᱩ ᱦᱟᱱᱟᱝ ᱠᱚ ᱧᱟᱢᱟ᱾ ᱯᱤᱞᱪᱩ ᱛᱤᱠᱤᱱ ᱟᱢᱟᱜ ᱚᱱᱠᱟᱱ ᱠᱟᱛᱷᱟ ᱧᱟᱢ ᱠᱟᱛᱮ ᱚᱱᱟ ᱨᱤᱛ ᱜᱮ ᱫᱚᱦᱚᱭ ᱨᱮᱭᱟᱜ ᱟᱢ ᱠᱤᱱ ᱞᱟᱹᱭᱟᱫ ᱢᱮ᱾ ᱱᱚᱣᱟ ᱥᱟᱦᱴᱟ ᱨᱮ ᱟᱸᱴ ᱟᱹᱲᱟᱹ, ᱡᱚᱯᱚᱛᱟᱜ, ᱡᱚᱛᱟᱜ ᱞᱮᱠᱢᱟᱹᱱ, ᱟᱲᱟᱢ, ᱵᱟᱹᱥ ᱛᱟᱲᱟᱢ ᱪᱮ ᱪᱚᱞᱚᱱ, ᱟᱹᱨᱤᱥ, ᱨᱟᱹᱥᱤ, ᱟᱹᱱᱟᱹᱱ, ᱮᱴᱟᱜ ᱮᱴᱟᱜ᱾ ᱦᱚᱯᱚᱱ ᱠᱚ ᱡᱚᱛᱚ ᱜᱮᱞᱤᱧ ᱟᱪᱮᱛ ᱠᱟᱠᱚᱣᱟ, ᱵᱟᱝᱠᱚ ᱵᱟᱛᱟᱣ ᱠᱷᱟᱱ ᱩᱱᱠᱩ ᱟᱢ ᱟᱪᱮᱛ ᱠᱚᱢᱮ᱾ ᱟᱢ ᱦᱚᱸᱢ ᱨᱟᱹᱥᱠᱟᱹᱭᱮᱱ ᱟᱫᱚ ᱛᱷᱩᱢᱮᱢ ᱮᱢᱟᱫ ᱠᱤᱱ, ᱯᱤᱞᱪᱩ ᱛᱤᱠᱤᱱ ᱦᱚᱸᱠᱤᱱ ᱜᱚᱰ ᱠᱮᱫ, ᱟᱢ ᱦᱚᱸᱢ ᱪᱷᱟᱱᱮᱱ᱾ ᱱᱤᱭᱟᱹ ᱛᱟᱭᱚᱢ ᱟᱨ ᱢᱤᱫᱴᱟᱝ ᱡᱚᱠᱷᱮᱡ ᱵᱚᱱ ᱧᱮᱞᱟ, ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱦᱟᱺᱰᱤ ᱠᱚ ᱧᱩ ᱠᱮᱫ ᱡᱚᱠᱷᱮᱡ᱾ ᱟᱢᱟᱜ ᱠᱟᱛᱷᱟ ᱞᱮᱠᱟ ᱛᱮᱜᱮ ᱯᱤᱞᱪᱩ ᱛᱤᱠᱤᱱ ᱫᱚ ᱦᱚᱯᱚᱱ ᱡᱚᱛᱟ ᱠᱟᱠᱚ ᱨᱮᱭᱟᱜ ᱠᱟᱹᱢᱤ ᱠᱤᱱ ᱪᱟᱹᱲ ᱠᱮᱫ᱾ ᱦᱟᱺᱰᱤ ᱞᱟᱹᱠᱛᱤᱭᱮᱱ ᱚᱱᱟᱨᱮ, ᱚᱱᱟᱛᱮ ᱩᱱᱠᱤᱱ ᱦᱟᱺᱰᱤ ᱞᱟᱹᱜᱤᱫ ᱡᱟᱭ ᱠᱚᱠᱤᱱ ᱠᱩᱲᱟᱹᱣ ᱡᱟᱣᱨᱟ ᱠᱮᱫ᱾ ᱪᱮᱛᱮ ᱛᱮᱠᱷᱟᱱ ᱦᱟᱺᱰᱤ ᱫᱚ ᱵᱷᱟᱹᱜᱤ ᱥᱤᱵᱤᱞᱚᱜ, ᱚᱱᱟ ᱨᱮᱭᱟᱜ ᱨᱟᱱ ᱟᱢᱜᱮᱢ ᱩᱫᱩᱜ ᱞᱮᱫ ᱛᱟᱦᱮᱸ᱾ ᱯᱤᱞᱪᱩ ᱛᱤᱠᱤᱱ ᱚᱱᱟ ᱠᱚᱦᱚᱸ ᱡᱚᱛᱚ ᱠᱤᱱ ᱧᱟᱢ ᱠᱮᱫ, ᱚᱱᱟ ᱨᱮᱭᱟᱜ ᱨᱟᱹᱱᱩ ᱦᱚᱸᱠᱤᱱ ᱪᱟᱯᱟᱫ ᱨᱚᱦᱚᱲ ᱠᱮᱫ᱾ ᱢᱤᱫᱤᱱ ᱫᱚ ᱩᱱᱠᱤᱱ ᱫᱚ ᱟᱫᱚ ᱦᱟᱺᱰᱤ ᱠᱤᱱ ᱦᱟᱹᱨ ᱠᱮᱫ᱾ ᱠᱩᱲᱤ ᱠᱚᱲᱟ ᱠᱚᱫᱚ ᱚᱱᱟ ᱵᱟᱠᱚ ᱛᱷᱤᱛ ᱜᱚᱫ ᱞᱮᱫ᱾ ᱯᱮᱦᱮ ᱢᱟᱦᱟ ᱛᱮᱜᱮ ᱚᱱᱟ ᱦᱟᱺᱰᱤ ᱤᱥᱤᱱᱮᱱ, ᱞᱚᱣᱟ ᱵᱤᱞᱤ ᱞᱮᱠᱟ ᱜᱮᱪᱚ ᱥᱤᱵᱤᱞ ᱜᱮ ᱥᱚᱭᱮᱱ᱾ ᱱᱚᱣᱟ ᱥᱟᱦᱴᱟ ᱨᱮ ᱟᱸᱴ ᱟᱹᱲᱟᱹ, ᱡᱟᱭ ᱡᱤᱱᱤᱥ, ᱱᱚᱰᱮ ᱫᱚ ᱪᱟᱣᱞᱮ ᱠᱚ ᱨᱟᱹᱱᱩ ᱠᱚ ᱞᱟᱹᱜᱤᱫ, ᱦᱚᱞᱚᱝ ᱠᱚ ᱴᱩᱠᱩᱡ ᱠᱚ᱾ ᱯᱤᱞᱪᱩ ᱛᱤᱠᱤᱱ ᱦᱚᱯᱚᱱ ᱠᱚᱠᱤᱱ ᱫᱩᱲᱩᱵ ᱢᱤᱫ ᱠᱮᱫ ᱠᱚ, ᱚᱱᱟ ᱦᱟᱺᱰᱤ ᱠᱤᱱ ᱟᱹᱜᱩ ᱠᱮᱫ ᱟᱠᱚ ᱥᱟᱢᱟᱝ ᱛᱮ᱾ ᱦᱟᱺᱰᱤ ᱧᱮᱞ ᱠᱟᱛᱮ ᱦᱚᱯᱚᱱ ᱠᱚ ᱠᱩᱞᱤ ᱟᱹᱲᱤᱭᱟᱱ, ᱯᱤᱞᱪᱩ ᱛᱤᱠᱤᱱ ᱦᱟᱺᱰᱤ ᱨᱮᱭᱟᱜ ᱠᱟᱛᱷᱟ ᱠᱤᱱ ᱞᱟᱹᱭ ᱠᱮᱫ᱾ ᱫᱷᱚᱨᱚᱢ ᱨᱮᱭᱟᱜ ᱠᱟᱱ ᱱᱚᱣᱟ ᱫᱚ ᱦᱟᱺᱰᱤ ᱵᱚ ᱢᱮᱛᱟᱜ, ᱤᱲᱤ ᱫᱟᱠᱟ ᱨᱩᱵ ᱨᱮᱭᱟᱜ ᱠᱟᱱ ᱟᱹᱰᱤ ᱥᱤᱵᱤᱞᱟ᱾ ᱨᱟᱱ ᱦᱚᱸ ᱨᱟᱱ ᱠᱟᱱ ᱱᱚᱣᱟ ᱫᱚ, ᱵᱤᱥ ᱦᱚᱸ ᱵᱤᱥ ᱠᱟᱱ᱾ ᱥᱚᱦᱟᱲᱚ ᱱᱟᱹᱯᱤᱛ ᱫᱚ ᱱᱚᱣᱟ ᱧᱩᱭ ᱨᱮᱭᱟᱜ ᱞᱮᱠ ᱠᱟᱱ᱾ ᱢᱮᱱᱢᱟ ᱟᱹᱛᱷᱟᱹᱣᱲᱤ ᱫᱚ ᱵᱟᱝᱜᱮ, ᱞᱟᱹᱠᱛᱤ ᱟᱹᱦᱤᱡ ᱜᱮ᱾ ᱫᱷᱚᱨᱢᱚ ᱵᱚᱸᱜᱟ ᱟᱭ ᱠᱚᱨᱮ ᱜᱮ ᱦᱟᱺᱰᱤ ᱧᱩ ᱞᱮᱠ ᱠᱟᱱ᱾ ᱫᱷᱚᱨᱢᱚᱭ ᱠᱷᱚᱡᱽ ᱠᱟᱱ ᱟᱹᱞᱤᱧ ᱞᱤᱧ ᱟᱥᱚᱜ ᱠᱟᱱ, ᱚᱱᱟ ᱢᱮᱱᱛᱮ ᱱᱚᱣᱟ ᱫᱚᱞᱤᱧ ᱨᱩᱵ ᱤᱥᱤᱱ ᱟᱠᱟᱫ᱾ ᱱᱤᱛ ᱫᱚ ᱟᱯᱮᱭᱟᱜ ᱚᱱᱠᱟᱱ ᱫᱤᱱ ᱥᱮᱴᱮᱨ ᱟᱠᱟᱱ, ᱨᱟᱱᱚᱜ ᱞᱮᱠᱟ ᱦᱟᱺᱰᱤ ᱧᱩ ᱫᱚ ᱱᱟᱯᱟᱭ ᱨᱮᱭᱟᱜ ᱠᱟᱱ᱾ ᱦᱚᱯᱚᱱ ᱠᱚᱦᱚᱸ ᱟᱫᱚ ᱦᱟᱺᱰᱤ ᱧᱩ ᱠᱚ ᱨᱟᱹᱥᱠᱟᱹᱭᱮᱱ, ᱟᱞᱮ ᱦᱚᱸᱞᱮ ᱧᱩᱭᱟ ᱮᱱᱫᱚ, ᱚᱱᱠᱟ ᱠᱚ ᱢᱮᱱ ᱠᱮᱫ᱾ ᱥᱟᱨᱡᱚᱢ ᱥᱟᱠᱟᱢ ᱯᱷᱩᱲᱩᱜ ᱠᱟᱛᱮ ᱯᱤᱞᱪᱩ ᱛᱤᱠᱤᱱ ᱫᱚ ᱦᱟᱺᱰᱤ ᱠᱤᱱ ᱛᱟᱝ ᱠᱮᱫ, ᱟᱫᱚ ᱟᱢ ᱠᱤᱱ ᱢᱟᱝᱟᱫ ᱢᱮ᱾ ᱤᱱᱟᱹ ᱠᱟᱛᱮ ᱥᱟᱨᱮᱡ ᱛᱮᱫ ᱫᱚ ᱟᱹᱠᱤᱱ ᱠᱤᱱ ᱧᱩ ᱠᱮᱫ, ᱦᱚᱯᱚᱱ ᱠᱚᱦᱚᱸ ᱠᱤᱱ ᱮᱢᱟᱫ ᱠᱚ ᱵᱟᱨ ᱯᱷᱩᱲᱩᱜ ᱠᱟᱛᱮ᱾ ᱱᱚᱣᱟ ᱥᱟᱦᱴᱟ ᱨᱮ ᱟᱸᱴ ᱟᱹᱲᱟᱹ ᱥᱚᱦᱟᱬᱚᱜ, ᱪᱮᱦᱨᱟ ᱜᱮ, ᱪᱮᱸᱜᱷᱟ ᱜᱮ ᱟᱴᱠᱟᱨ ᱡᱚᱝ, ᱨᱩᱯ, ᱞᱟᱹᱱᱫᱩᱵ, ᱡᱟᱹᱨᱩᱵ᱾ ᱦᱚᱯᱚᱱ ᱠᱚ ᱦᱟᱺᱰᱤ ᱠᱚ ᱧᱩ ᱠᱮᱫ ᱦᱮᱲᱮᱢ ᱠᱷᱟᱨᱟ ᱜᱮ, ᱥᱟᱦᱟᱬ ᱜᱮᱠᱚ ᱟᱴᱠᱟᱨ ᱠᱮᱫ ᱡᱤᱣᱤ ᱦᱚᱲᱢᱚ ᱨᱮ᱾ ᱯᱤᱞᱪᱩ ᱛᱤᱠᱤᱱ ᱫᱚ ᱚᱸᱰᱮ ᱠᱷᱚᱱ ᱦᱚᱯᱚᱱ ᱠᱚ ᱛᱟᱹᱠᱤᱱ ᱡᱩᱨᱤ ᱡᱚᱛᱟᱜ ᱞᱟᱹᱜᱤᱫ ᱦᱚᱨ ᱠᱤᱱ ᱟᱲᱟᱜ ᱡᱩᱛᱟᱫ ᱠᱚ᱾ ᱯᱤᱞᱪᱩ ᱵᱩᱰᱷᱤ ᱦᱚᱸ ᱠᱩᱲᱤ ᱠᱚ ᱵᱟᱭ ᱟᱹᱭᱩᱨ ᱞᱮᱫ ᱠᱚ, ᱡᱟᱨᱟ ᱥᱮᱫ ᱮ ᱵᱷᱮᱡᱟ ᱠᱮᱫ ᱠᱚ ᱟᱲᱟᱜ ᱥᱤᱫ ᱞᱟᱹᱜᱤᱫ᱾ ᱯᱤᱞᱪᱩ ᱦᱟᱲᱟᱢ ᱦᱚᱸ ᱠᱚᱲᱟ ᱠᱚ ᱵᱟᱭ ᱯᱟᱸᱡᱟ ᱞᱮᱫ ᱠᱚ, ᱵᱤᱨ ᱥᱮᱫ ᱮ ᱵᱷᱮᱡᱟ ᱠᱮᱫ ᱠᱚ ᱠᱟᱨᱠᱟ ᱡᱚᱝ ᱞᱟᱹᱜᱤᱫ᱾ ᱱᱚᱜᱼᱚ ᱱᱚᱝᱠᱟ ᱛᱮᱦᱮᱧ ᱱᱚᱣᱟ ᱵᱟᱨᱭᱟ ᱡᱚᱠᱷᱤᱡ ᱤᱧ ᱯᱟᱲᱦᱟᱣ ᱟᱸᱡᱚᱢᱟᱫ ᱵᱚᱱᱟ᱾ ᱱᱤᱭᱟᱹ ᱛᱟᱭᱚᱢ ᱟᱨᱦᱚᱸ ᱫᱟᱨᱟᱭ ᱛᱮᱱᱟᱜ ᱵᱷᱤᱰᱤᱭᱳ ᱨᱮ ᱦᱤᱛᱟᱹᱞ ᱠᱷᱚᱱ ᱵᱟᱨᱭᱟ ᱡᱚᱠᱷᱤᱡ ᱵᱚᱱ ᱧᱮᱞᱟ᱾ ᱚᱱᱟ ᱫᱚ ᱦᱩᱭᱩᱜ ᱠᱟᱱᱟ ᱯᱤᱞᱪᱩ ᱦᱚᱯᱚᱱ ᱠᱚ ᱡᱩᱨᱤ ᱡᱚᱛᱟᱭᱮᱱ ᱡᱚᱠᱷᱮᱡ, ᱟᱨ ᱤᱱᱟᱹ ᱛᱟᱭᱚᱢ ᱫᱚ ᱯᱤᱞᱪᱩ ᱦᱚᱯᱚᱱ ᱠᱚ ᱡᱩᱨᱤ ᱠᱟᱛᱮ ᱵᱚᱛᱚᱨ ᱦᱮᱡᱟᱫ ᱠᱚ ᱡᱚᱠᱷᱮᱡ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱡᱟᱦᱟᱸᱭ ᱠᱚᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾